ᱤᱱᱰᱤᱭᱟᱱ ᱯᱨᱤᱢᱤᱭᱟᱨ ᱞᱤᱜᱽ ᱨᱮᱱᱟᱜ 33 ᱟᱱᱟᱜ ᱢᱮᱪ ᱨᱮ ᱠᱳᱞᱠᱟᱛᱟ ᱱᱟᱭᱤᱴ ᱨᱟᱭᱰᱟᱨᱥ ᱴᱷᱮᱱ ᱠᱷᱚᱱ 7 ᱨᱟᱱ ᱛᱮ ᱡᱤᱛᱠᱟᱹᱨ ᱮᱱᱟ ᱪᱮᱱᱱᱟᱭ ᱥᱩᱯᱟᱨ ᱠᱤᱝᱥ᱾ ᱱᱤᱭᱟᱹ ᱫᱷᱟᱣ ᱨᱮᱱᱟᱜ ᱴᱩᱨᱱᱟᱢᱮᱱᱴ ᱨᱮ ᱟᱡᱤᱝᱠᱤᱭᱟ ᱨᱟᱦᱟᱱᱮ ᱟᱹᱰᱤᱜᱟᱱ ᱯᱷᱚᱨᱢ ᱨᱮ ᱧᱮᱞᱚᱜ ᱠᱟᱱᱟ, ᱡᱟᱦᱟᱸᱭ ᱥᱩᱫᱷᱩ ᱴᱮᱥᱴ ᱢᱮᱪ ᱨᱮᱜᱮ ᱫᱟᱣ ᱮ ᱧᱟᱢ ᱛᱟᱦᱮᱸᱫ, ᱚᱱᱠᱟᱱ ᱯᱞᱮᱭᱟᱨ T20 format ᱨᱮ ᱥᱮᱸᱜᱮᱞ ᱞᱮᱠᱟᱭ ᱠᱷᱮᱞ ᱠᱟᱱᱟ᱾ ᱱᱚᱣᱟ ᱢᱮᱪ ᱨᱮ ᱢᱳᱴ 29 ᱵᱚᱞ ᱠᱷᱮᱞ ᱠᱟᱛᱮ 71 ᱨᱟᱱ ᱵᱮᱱᱟᱣ ᱞᱮᱫᱟᱭ᱾ ᱩᱱᱤᱭᱟᱜ ᱚᱱᱟ ᱡᱷᱚᱲᱚ ᱤᱱᱤᱝᱥ ᱠᱷᱟᱹᱛᱤᱨ ᱜᱮ ᱯᱞᱮᱭᱟᱨ ᱚᱯᱷ the match ᱦᱚᱸᱭ ᱵᱟᱪᱷᱟᱣ ᱞᱮᱱᱟ᱾ ᱟᱨᱦᱚᱸ ᱢᱤᱫ ᱫᱷᱟᱣ ᱪᱮᱱᱱᱟᱭ ᱥᱩᱯᱟᱨ ᱠᱤᱝᱥ ᱴᱷᱮᱱ ᱠᱷᱚᱱ ᱦᱟᱨᱟᱣ ᱮᱱᱟᱭ ᱠᱳᱞᱠᱟᱛᱟ ᱱᱟᱭᱤᱴ ᱨᱟᱭᱰᱟᱨᱥ᱾ ᱦᱟᱨᱟᱣ ᱪᱟᱞᱟᱜ ᱠᱟᱱ ᱜᱮᱭᱟ ᱠᱚ᱾ ᱦᱚᱞᱟ ᱦᱚᱸ ᱠᱳᱞᱠᱟᱛᱟ ᱨᱮᱱᱟᱜ ᱤᱰᱮᱱ ᱜᱟᱨᱰᱮᱱᱥ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱠᱳᱞᱠᱟᱛᱟ ᱱᱟᱭᱤᱴ ᱨᱟᱭᱰᱟᱨᱥ ᱟᱨ ᱪᱮᱱᱱᱟᱭ super Kings. Night Riders toss ᱫᱟᱲᱮ ᱠᱟᱛᱮ ᱯᱳᱭᱞᱳ ᱵᱚᱞᱤᱝ ᱠᱚ ᱦᱟᱛᱟᱣ ᱞᱮᱫᱟ᱾ ᱪᱮᱱᱱᱟᱭ ᱥᱩᱯᱟᱨ ᱠᱤᱝᱥ ᱵᱮᱴᱤᱝ ᱦᱮᱡ ᱠᱟᱛᱮ 20 ᱳᱵᱷᱟᱨ ᱨᱮ 235 ᱨᱟᱱ ᱠᱚ ᱵᱮᱱᱟᱣ ᱞᱮᱫᱟ᱾ ᱟᱡᱤᱝᱠᱤᱭᱟ ᱨᱟᱦᱟᱱᱮ ᱡᱷᱚᱲᱚ ᱤᱱᱤᱝᱥ ᱮ ᱠᱷᱮᱞ ᱞᱮᱫᱟᱭ᱾ 29 ᱵᱚᱞ ᱠᱷᱮᱞ ᱠᱟᱛᱮ 71 ᱨᱟᱱ ᱵᱮᱱᱟᱣ ᱞᱮᱫᱟᱭ᱾ ᱰᱮᱵᱷᱚᱱ ᱠᱚᱱᱣᱮ 56 ᱟᱨ ᱥᱤᱵᱚᱢ ᱫᱩᱵᱮ 50 ᱨᱟᱱ ᱵᱮᱱᱟᱣ ᱞᱮᱫᱟᱭ᱾ ᱠᱳᱞᱠᱟᱛᱟ ᱱᱟᱭᱤᱴ ᱨᱟᱭᱰᱟᱨᱥ ᱠᱷᱚᱱ ᱠᱩᱞᱣᱚᱱᱛ ᱠᱮᱡᱨᱳᱞᱤᱭᱟ ᱵᱟᱨᱭᱟ, ᱥᱩᱭᱮᱥ ᱥᱚᱨᱢᱟ ᱟᱨ ᱵᱚᱨᱩᱱ ᱪᱚᱠᱨᱚᱵᱚᱨᱛᱤ ᱢᱤᱫᱴᱤᱡ ᱠᱟᱛᱮ ᱩᱭᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱱᱟᱭᱤᱴ ᱨᱟᱭᱰᱟᱨᱥ ᱵᱮᱴᱤᱝ ᱦᱮᱡ ᱠᱟᱛᱮ 20 ᱳᱵᱷᱟᱨ ᱨᱮ 186 ᱨᱟᱱ ᱠᱚ ᱵᱮᱱᱟᱣ ᱞᱮᱫᱟ ᱢᱚᱴᱤ, ᱢᱮᱱᱫᱚ 49 ᱨᱟᱱ ᱛᱮᱠᱚ ᱦᱟᱨᱟᱣ ᱦᱚᱪᱚᱭᱮᱱᱟ᱾ ᱱᱚᱣᱟ ᱢᱮᱪ ᱨᱮ ᱡᱮᱥᱚᱱ ᱨᱚᱭ 26 ᱵᱚᱞ ᱠᱷᱮᱞ ᱠᱟᱛᱮ 61 ᱨᱟᱱ ᱵᱮᱱᱟᱣ ᱞᱮᱫᱟᱭ᱾ ᱨᱤᱝᱠᱩ ᱥᱤᱝ ᱦᱚᱸ ᱟᱹᱰᱤ ᱯᱷᱚᱨᱢ ᱨᱮᱜᱮ ᱧᱮᱞᱚᱜ ᱠᱟᱱᱟᱭ, 33 ᱵᱚᱞ ᱠᱷᱮᱞ ᱠᱟᱛᱮ 53 ᱨᱟᱱ ᱵᱮᱱᱟᱣ ᱞᱮᱫᱟᱭ, not out ᱛᱟᱦᱮᱸ ᱠᱟᱱᱟᱭ᱾ ᱢᱮᱱᱠᱷᱟᱱ ᱮᱱᱛᱮ ᱨᱮᱦᱚᱸ ᱠᱳᱞᱠᱟᱛᱟ ᱱᱟᱭᱤᱴ ᱨᱟᱭᱰᱟᱨᱥ ᱵᱟᱭ ᱡᱤᱛᱠᱟᱹᱨ ᱦᱚᱪᱚ ᱫᱟᱲᱮ ᱞᱮᱫ ᱠᱚᱣᱟ᱾ ᱱᱤᱛᱤᱥ ᱨᱟᱱᱟ 27 ᱨᱟᱱ ᱵᱮᱱᱟᱣ ᱞᱮᱫᱟᱭ᱾ ᱟᱱᱫᱨᱮ ᱨᱟᱥᱮᱞ ᱱᱤᱭᱟᱹ ᱫᱷᱟᱣ ᱨᱮᱱᱟᱜ ᱥᱤᱡᱚᱱ ᱨᱮ ᱮᱠᱟᱞ ᱛᱮᱜᱮ ᱯᱷᱚᱨᱢ ᱨᱮ ᱵᱟᱭ ᱧᱮᱞᱚᱜ ᱠᱟᱱᱟ ᱟᱨ ᱚᱱᱟ ᱠᱷᱟᱹᱛᱤᱨ ᱛᱮᱜᱮ ᱠᱳᱞᱠᱟᱛᱟ ᱱᱟᱭᱤᱴ ᱨᱟᱭᱰᱟᱨᱥ ᱟᱹᱰᱤ ᱵᱮᱠᱯᱷᱩᱴ ᱨᱮᱠᱚ ᱪᱟᱞᱟᱣ ᱟᱠᱟᱱᱟ᱾ ᱪᱮᱱᱱᱟᱭ ᱥᱩᱯᱟᱨ ᱠᱤᱝᱥ ᱠᱷᱚᱱ ᱢᱚᱦᱮᱥ ᱛᱤᱠᱥᱟᱱᱟ ᱟᱨ ᱛᱩᱥᱟᱨ ᱫᱮᱥᱯᱟᱱᱰᱮ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱢᱚᱭᱤᱱ ᱟᱞᱤ ᱢᱤᱫᱴᱤᱡ ᱩᱭᱠᱮᱴ ᱦᱟᱛᱟᱣ ᱞᱮᱫᱟᱭ᱾ ᱱᱚᱣᱟ ᱢᱮᱪ ᱨᱮ ᱟᱡᱤᱝᱠᱤᱭᱟ ᱨᱟᱦᱟᱱᱮᱣᱟᱜ ᱡᱷᱚᱲᱚ ᱤᱱᱤᱝᱥ ᱠᱷᱟᱹᱛᱤᱨ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱢᱚᱴᱮ 29 ᱵᱚᱞ ᱠᱷᱮᱞ ᱠᱟᱛᱮ 71 ᱨᱟᱱ ᱵᱮᱱᱟᱣ ᱞᱮᱫᱟᱭ᱾ ᱟᱡᱤᱝᱠᱤᱭᱟ ᱨᱟᱦᱟᱱᱮᱣᱟᱜ ᱵᱮᱴ ᱠᱷᱚᱱ ᱱᱤᱭᱟᱹ ᱞᱟᱦᱟ ᱚᱱᱠᱟ ᱡᱷᱚᱲᱚ ᱤᱱᱤᱝᱥ ᱵᱟᱝ ᱧᱮᱞ ᱧᱟᱢ ᱟᱠᱟᱱᱟ, ᱢᱮᱱᱠᱷᱟᱱ ᱱᱤᱭᱟᱹ ᱫᱷᱟᱣ ᱨᱮᱱᱟᱜ ᱴᱩᱨᱱᱟᱢᱮᱱᱴ ᱨᱮ ᱮᱴᱟᱜ ᱨᱳᱞ ᱨᱮᱜᱮ ᱧᱮᱞᱚᱜ ᱠᱟᱱᱟ ᱟᱡᱤᱝᱠᱤᱭᱟ ᱨᱟᱦᱟᱱᱮ᱾ ᱱᱚᱣᱟ ᱢᱮᱪ ᱡᱤᱛᱟᱹᱣ ᱠᱟᱛᱮ ᱜᱮ ᱱᱤᱛ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮᱠᱚ ᱨᱟᱠᱟᱵ ᱮᱱᱟ ᱪᱮᱱᱱᱟᱭ ᱥᱩᱯᱟᱨ ᱠᱤᱝᱥ᱾ ᱫᱚᱥᱟᱨ ᱨᱮ ᱱᱤᱛ ᱢᱮᱱᱟᱜ ᱠᱟᱫᱮᱭᱟ ᱨᱟᱡᱚᱥᱛᱷᱟᱱ ᱨᱚᱭᱮᱞᱥ, ᱛᱮᱥᱟᱨ ᱨᱮ ᱞᱚᱠᱷᱱᱚᱣ ᱥᱩᱯᱟᱨ ᱡᱟᱭᱮᱱᱴᱥ, ᱯᱩᱱᱚᱜ ᱨᱮ ᱜᱩᱡᱽᱨᱟᱴ ᱴᱟᱭᱴᱟᱱᱥ, ᱢᱚᱬᱮ ᱟᱱᱟᱜ ᱴᱷᱟᱶ ᱨᱮ ᱨᱚᱭᱮᱞ ᱪᱮᱞᱮᱧᱡᱟᱨᱥ ᱵᱮᱝᱜᱟᱞᱳᱨ, ᱛᱩᱨᱩᱭ ᱟᱱᱟᱜ ᱴᱷᱟᱶ ᱨᱮ ᱯᱟᱧᱡᱟᱵᱽ ᱠᱤᱝᱥ, ᱮᱭᱟᱭ ᱟᱱᱟᱜ ᱴᱷᱟᱶ ᱨᱮ ᱢᱩᱢᱵᱟᱭ ᱤᱱᱰᱤᱭᱟᱱᱥ, ᱤᱨᱟᱹᱞ ᱟᱱᱟᱜ ᱴᱷᱟᱶ ᱨᱮ ᱠᱳᱞᱠᱟᱛᱟ ᱱᱟᱭᱤᱴ ᱨᱟᱭᱰᱟᱨᱥ, ᱟᱨᱮ ᱟᱱᱟᱜ ᱴᱷᱟᱶ ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱢᱩᱪᱟᱹᱫ ᱨᱮᱜᱮ ᱢᱮᱱᱟᱜ ᱠᱟᱫᱮᱭᱟ ᱫᱤᱞᱞᱤ ᱠᱮᱯᱤᱴᱟᱞᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾